ᱯᱷᱨᱮᱱᱰ, ᱡᱚᱛᱚ ᱠᱚ ᱡᱚᱦᱟᱨ ᱜᱮ᱾ ᱟᱨ ᱢᱤᱫᱴᱟᱝ ᱱᱟᱣᱟ ᱵᱞᱚᱜ ᱨᱮ ᱡᱚᱛᱚ ᱦᱚᱲ ᱥᱟᱹᱜᱩᱱ ᱫᱟᱨᱟᱢ᱾ ᱟᱨ ᱪᱮᱫ ᱤᱧ ᱞᱟᱹᱭᱟ, ᱪᱟᱥᱵᱟᱥ ᱫᱤᱱ ᱠᱷᱟᱹᱛᱤᱨ ᱵᱞᱚᱜ ᱴᱷᱤᱠ ᱠᱚᱨᱮ ᱵᱟᱹᱧ ᱟᱯᱞᱳᱰ ᱫᱟᱲᱮ ᱠᱟᱣᱫᱟ ᱯᱷᱮᱥᱵᱩᱠ ᱨᱮ, ᱯᱷᱮᱥᱵᱩᱠ, ᱤᱱᱥᱴᱟᱜᱨᱟᱢ ᱟᱨ ᱤᱭᱩᱴᱩᱵᱽ ᱨᱮ, ᱡᱚᱛᱚ ᱠᱤᱪᱷᱩ ᱨᱮᱜᱮ᱾ ᱛᱚ ᱛᱤᱦᱤᱧ ᱯᱷᱟᱸᱠᱟ ᱧᱟᱢ ᱠᱟᱹᱫᱟᱹᱧ, ᱛᱚ ᱚᱱᱟ ᱠᱷᱟᱹᱛᱤᱨ ᱵᱞᱚᱜ ᱵᱮᱱᱟᱣ ᱦᱩᱭᱩᱜ ᱠᱟᱱᱟ᱾ ᱛᱚ ᱪᱚᱞᱚ, ᱪᱮᱫ ᱪᱮᱫ ᱪᱤᱠᱟᱹᱭᱟᱞᱮ ᱛᱤᱦᱤᱧ ᱫᱤᱱ ᱟᱨ ᱚᱠᱟᱨᱮ ᱪᱟᱞᱟᱜ ᱠᱟᱱᱟᱞᱮ, ᱡᱚᱛᱚ ᱠᱤᱪᱷᱩ ᱧᱮᱞᱟᱯᱮ ᱚᱸᱰᱮ ᱪᱟᱞᱟᱣ ᱠᱟᱛᱮ᱾ ᱪᱚᱞᱚ, ᱟᱨ ᱥᱟᱢᱱᱮ ᱨᱮᱱᱟᱜ ᱵᱷᱤᱭᱩ ᱧᱮᱞ ᱫᱟᱯᱮ ᱛᱚ, ᱛᱩᱲᱤ ᱵᱟᱲᱜᱮ, ᱟᱨ ᱥᱮᱨᱚᱠᱚᱢ ᱪᱮᱦᱨᱟ ᱧᱮᱞᱚᱜ ᱠᱟᱱᱟ, ᱧᱮᱞ ᱫᱟᱯᱮ ᱛᱚ, ᱥᱮᱨ ᱪᱮᱦᱨᱟ᱾ ᱛᱚ ᱤᱱᱡᱚᱭ ᱯᱮ ᱱᱚᱸᱰᱮᱱᱟᱜ ᱵᱷᱤᱭᱩ, ᱛᱷᱚᱲᱟ ᱜᱟᱱ ᱤᱱᱡᱚᱭ ᱯᱮ᱾ ᱛᱟᱨᱯᱚᱨᱮ ᱚᱠᱟᱨᱮ ᱪᱟᱞᱟᱜ ᱠᱟᱱᱟᱞᱮ, ᱚᱸᱰᱮ ᱪᱟᱞᱟᱣ ᱠᱟᱛᱮ ᱧᱮᱞᱟᱯᱮ ᱚᱠᱟᱨᱮ ᱦᱮᱡ ᱠᱟᱱᱟᱞᱮ, ᱴᱷᱤᱠ ᱜᱮᱭᱟ? ᱪᱚᱞᱚ ᱛᱟᱦᱞᱮ ᱚᱸᱰᱮ ᱜᱮ᱾ ᱯᱩᱨᱟᱹ ᱛᱩᱲᱤ ᱨᱚᱦᱚᱭ ᱠᱟᱫᱟ ᱠᱚ, ᱧᱮᱞ ᱫᱟᱯᱮ, ᱥᱮᱨᱚᱠᱚᱢ ᱧᱮᱞᱚᱜ ᱠᱟᱱᱟ᱾ ᱡᱩᱫᱤ ᱵᱮᱥᱤ ᱜᱟᱱ ᱨᱚᱦᱚᱭ ᱛᱟᱦᱮᱸ ᱠᱚᱜᱼᱟ, ᱛᱚ ᱟᱨᱚ ᱢᱚᱡᱽ ᱜᱮ, ᱢᱟᱱᱮ ᱟᱹᱰᱤ ᱮᱴᱟᱜ ᱜᱮ ᱪᱮᱦᱨᱟ ᱧᱮᱞᱚᱜᱼᱟ, ᱴᱷᱤᱠ ᱜᱮᱭᱟ? ᱛᱚ ᱛᱷᱚᱲᱟ ᱜᱟᱱ ᱨᱚᱦᱚᱭ ᱠᱟᱫᱟ ᱠᱚ, ᱵᱮᱥᱤ ᱫᱚ ᱵᱟᱝ᱾ ᱛᱚ ᱧᱮᱞ ᱫᱟᱯᱮ ᱛᱚ, ᱛᱚ ᱪᱚᱞᱚ, ᱟᱨ ᱱᱚᱣᱟ ᱨᱟᱥᱛᱟ ᱨᱮ ᱪᱟᱞᱟᱣ ᱦᱩᱭᱩᱜ ᱠᱟᱱᱟ ᱟᱨ ᱵᱟᱭᱤᱠ ᱟᱛᱮ᱾ ᱛᱚ ᱪᱚᱞᱚ, ᱚᱠᱟᱨᱮ ᱪᱟᱞᱟᱣ ᱦᱩᱭᱩᱜ ᱠᱟᱱᱟ, ᱚᱸᱰᱮ ᱪᱟᱞᱟᱣ ᱠᱟᱛᱮ ᱡᱚᱛᱚ ᱠᱤᱪᱷᱩ ᱧᱮᱞ ᱯᱮ᱾ ᱯᱷᱟᱭᱱᱟᱞᱤ ᱥᱮᱴᱮᱨ ᱦᱩᱭ ᱠᱟᱱᱟ, ᱮᱵᱟᱨ ᱵᱷᱤᱛᱤᱨ ᱥᱮᱫ ᱵᱚᱞᱚ ᱦᱩᱭᱩᱜ ᱠᱟᱱᱟ, ᱧᱮᱞ ᱫᱟᱯᱮ, ᱴᱷᱤᱠ ᱜᱮᱭᱟ? ᱯᱷᱟᱭᱱᱟᱞᱤ ᱮᱱᱴᱨᱤ ᱦᱩᱭᱩᱜ ᱠᱟᱱᱟ, ᱱᱚᱣᱟ ᱠᱟᱱᱟ ᱜᱮᱴ᱾ ᱮᱵᱟᱨᱮ ᱵᱷᱤᱛᱤᱨ ᱥᱮᱫ ᱵᱚᱞᱚ ᱦᱩᱭᱩᱜ ᱠᱟᱱᱟ᱾ ᱟᱨ ᱱᱚᱰᱮ ᱢᱤᱫᱴᱟᱝ ᱚᱞ ᱢᱮᱱᱟᱜᱼᱟ, ᱠᱷᱟᱛᱲᱟ ᱟᱹᱫᱤᱵᱟᱹᱥᱤ ᱢᱚᱦᱟᱵᱤᱫᱽᱫᱟᱞᱚᱭ, ᱱᱚᱰᱮ ᱚᱞ ᱢᱮᱱᱟᱜᱼᱟ, ᱧᱮᱞ ᱫᱟᱯᱮ᱾ ᱯᱷᱟᱭᱱᱟᱞᱤ ᱦᱮᱡ ᱥᱮᱴᱮᱨ ᱦᱩᱭ ᱠᱟᱱᱟ, ᱴᱷᱤᱠ ᱜᱮᱭᱟ? ᱟᱨ ᱧᱮᱞ ᱫᱟᱯᱮ, ᱫᱟᱬᱟ ᱵᱟᱲᱟᱭ ᱦᱩᱭᱩᱜ ᱠᱟᱱᱟ, ᱟᱨ ᱡᱟ ᱡᱟ ᱦᱩᱭᱩᱜᱼᱟ ᱡᱚᱛᱚ ᱠᱤᱪᱷᱩ ᱧᱮᱞᱟᱯᱮ, ᱴᱷᱤᱠ ᱜᱮᱭᱟ? ᱛᱚ ᱪᱚᱞᱚ ᱧᱮᱞᱟᱯᱮ᱾ ᱥᱟᱸᱜᱟᱛ ᱠᱩᱲᱤ ᱧᱟᱢ ᱦᱩᱭ ᱠᱟᱱᱟ, ᱧᱮᱞ ᱫᱟᱯᱮ ᱛᱚ᱾ ᱛᱚ ᱟᱹᱰᱤ ᱦᱟᱱᱟ ᱱᱟᱣᱟ ᱵᱟᱭᱱᱟᱭ ᱫᱟᱭ, ᱛᱚ ᱠᱤᱨᱤᱧ ᱦᱩᱭᱩᱜ ᱠᱟᱱᱟ᱾ ᱛᱚ ᱪᱚᱞᱚ ᱧᱮᱞ ᱯᱮ ᱡᱚᱛᱚ ᱠᱤᱪᱷᱩ᱾ ᱠᱚᱞᱮᱡᱽ ᱦᱮᱡ ᱠᱟᱛᱮ ᱜᱟᱛᱮ ᱥᱟᱞᱟᱜ ᱧᱟᱯᱟᱢ ᱦᱩᱭᱱᱟ᱾ ᱟᱨ ᱱᱚᱰᱮ ᱢᱤᱫᱴᱟᱝ ᱢᱟᱱᱮ ᱟᱰᱰᱟ ᱢᱟᱨᱟᱣ ᱦᱮᱡ ᱦᱩᱭ ᱠᱟᱱᱟ᱾ ᱛᱚ ᱜᱟᱛᱮ ᱥᱟᱞᱟᱜ ᱧᱟᱯᱟᱢ ᱦᱩᱭ ᱠᱟᱱᱟ᱾ ᱛᱚ ᱪᱮᱫ ᱪᱮᱫ ᱦᱩᱭᱩᱜ ᱠᱟᱱᱟ ᱱᱚᱰᱮ, ᱢᱟᱱᱮ ᱟᱭᱟᱜ ᱢᱩ, ᱢᱟᱱᱮ ᱢᱚᱪᱟ ᱨᱮ ᱡᱚᱛᱚ ᱠᱤᱪᱷᱩ ᱟᱸᱡᱚᱢ ᱯᱮ᱾ ᱛᱚ ᱪᱚᱞᱚ ᱪᱮᱫ ᱪᱮᱫ ᱞᱟᱹᱭ ᱫᱟᱭ ᱟᱸᱡᱚᱢ ᱯᱮ᱾ ᱠᱟᱱᱟ, ᱞᱟᱹᱭ ᱢᱮ᱾ ᱦᱮᱡ ᱠᱟᱱᱟ ᱤᱧ ᱢᱟᱪᱚᱝ ᱳᱭ ᱞᱟᱜᱽᱵᱷᱟᱜᱽ 12:30ᱴᱟ ᱥᱮᱫ᱾ ᱟᱪᱪᱷᱟ, ᱟᱨ ᱪᱮᱫᱠᱟᱢ ᱵᱩᱡᱽ ᱫᱟ ᱱᱚᱰᱮ ᱠᱚᱞᱮᱡᱽ ᱦᱮᱡ ᱠᱟᱛᱮ? ᱦᱮᱡ ᱠᱟᱛᱮ ᱨᱟᱹᱥᱠᱟᱹ ᱫᱚᱧ ᱵᱩᱡᱷᱟᱹᱣ ᱠᱟᱱᱟ, ᱛᱚᱵᱮ ᱚᱱᱠᱟ ᱞᱮᱠᱟ ᱢᱚᱡᱽ ᱫᱷᱟᱨᱟ ᱫᱚ ᱨᱟᱹᱥᱠᱟᱹ ᱵᱟᱹᱧ ᱵᱩᱡᱷᱟᱹᱣ ᱞᱮᱫᱟ᱾ ᱞᱟᱦᱟ ᱞᱮᱠᱟ ᱵᱟᱝ? ᱞᱟᱦᱟ ᱞᱮᱠᱟ ᱫᱚ ᱨᱟᱹᱥᱠᱟᱹ ᱵᱟᱭ ᱦᱤᱡᱩᱜ ᱠᱟᱱᱟ᱾ ᱢᱟᱲᱟᱝ ᱛᱮ ᱡᱚᱠᱷᱚᱱ ᱞᱮ ᱛᱟᱦᱮᱸ ᱠᱟᱱᱟ, ᱩᱱ ᱫᱚ ᱛᱷᱚᱲᱟ ᱢᱚᱡᱽ ᱫᱷᱟᱨᱟ ᱨᱟᱹᱥᱠᱟᱹ ᱦᱩᱭᱩᱜ ᱠᱟᱱ ᱛᱟᱦᱮᱸᱫ᱾ ᱱᱤᱛᱚᱜ ᱫᱚ ᱚᱱᱠᱟ ᱞᱮᱠᱟ ᱫᱚ ᱨᱟᱹᱥᱠᱟᱹ ᱠᱚᱫᱚ ᱪᱟᱵᱟ ᱥᱮ ᱯᱟᱞᱮ ᱚᱱᱟ ᱠᱷᱟᱹᱛᱤᱨ ᱛᱮ ᱨᱟᱹᱥᱠᱟᱹ ᱠᱚ ᱵᱟᱞᱮ ᱧᱟᱢᱮᱫ ᱠᱟᱱᱟ᱾ ᱥᱟᱸᱜᱮ ᱧᱚᱜ ᱜᱟᱛᱮ ᱠᱚ ᱛᱟᱦᱮᱸ ᱞᱮᱱᱠᱷᱟᱱ ᱯᱟᱞᱮ ᱨᱟᱹᱥᱠᱟᱹ ᱞᱮ ᱧᱟᱢ ᱠᱮ ᱜᱮᱭᱟ᱾ ᱦᱮᱸ, ᱚᱱᱠᱟ ᱞᱮᱠᱟ ᱨᱟᱹᱥᱠᱟᱹ ᱫᱚ ᱦᱟᱸᱜ ᱵᱟᱭ ᱧᱟᱢᱚᱜ ᱠᱟᱱ ᱜᱮᱭᱟ᱾ ᱛᱚᱵᱮ ᱡᱟᱠ, ᱚᱱᱠᱟ ᱜᱮ ᱦᱟᱸᱜ ᱞᱮ ᱠᱟᱹᱴᱤᱡ ᱠᱟᱹᱴᱤᱡ ᱨᱮᱦᱚᱸ ᱱᱟᱥᱮ ᱱᱟᱥᱮ ᱨᱮᱦᱚᱸ ᱞᱮ ᱨᱟᱹᱥᱠᱟᱹᱭᱟ᱾ ᱦᱮᱸ, ᱵᱟᱠᱷᱟᱱ ᱴᱷᱤᱠ ᱜᱮᱭᱟ ᱛᱟᱦᱞᱮ, ᱴᱷᱤᱠ ᱜᱮᱭᱟ ᱛᱟᱦᱞᱮ, ᱱᱤᱛᱚᱜ ᱫᱟᱬᱟᱱ ᱦᱩᱭᱩᱜᱼᱟ᱾ ᱛᱚ ᱪᱚᱞᱚ, ᱵᱷᱤᱰᱤᱭᱳ ᱧᱮᱞ ᱛᱟᱵᱚᱱ ᱯᱮ, ᱴᱷᱤᱠ ᱜᱮᱭᱟ? ᱛᱚ ᱪᱚᱞᱚ᱾ ᱨᱳᱞ ᱡᱚᱢ ᱦᱩᱭᱩᱜ ᱠᱟᱱᱟ, ᱱᱩᱭ ᱤᱧ ᱨᱮᱱ ᱜᱟᱛᱮ ᱡᱚᱢ ᱫᱟᱭ ᱞᱟᱦᱟ ᱨᱮᱜᱮ, ᱴᱷᱤᱠ ᱜᱮᱭᱟ? ᱛᱚ ᱤᱧ ᱡᱚᱢ ᱫᱤᱧ ᱚᱸᱰᱮ, ᱢᱟᱱᱮ ᱠᱚᱞᱮᱡᱽ ᱠᱷᱚᱡ ᱩᱰᱩᱠ ᱠᱟᱛᱮ ᱨᱳᱞ ᱡᱚᱢ ᱦᱩᱭᱩᱜ ᱠᱟᱱᱟ ᱠᱷᱟᱛᱲᱟ ᱢᱟᱨᱠᱮᱴ ᱨᱮ᱾ ᱱᱚᱣᱟ ᱠᱟᱱᱟ ᱠᱷᱟᱛᱲᱟ ᱢᱟᱨᱠᱮᱴ, ᱧᱮᱞ ᱫᱟᱯᱮ᱾ ᱟᱨ ᱱᱚᱰᱮ ᱡᱚᱢ ᱦᱩᱭᱩᱜ ᱠᱟᱱᱟ ᱨᱳᱞ, ᱧᱮᱞ ᱫᱟᱯᱮ ᱛᱚ᱾ ᱛᱚ ᱡᱚᱢ ᱞᱮᱜᱤᱧ, ᱛᱟᱨᱯᱚᱨᱮ ᱨᱚᱲ ᱦᱩᱭᱩᱜᱼᱟ ᱟᱯᱮ ᱥᱟᱞᱟᱜ᱾ ᱪᱚᱞᱚ᱾ ᱯᱨᱳᱜᱨᱟᱢ ᱪᱟᱞᱟᱜ ᱠᱟᱱ ᱜᱮᱭᱟ ᱟᱨ ᱱᱤᱛᱚᱜ ᱟᱞᱮ ᱚᱲᱟᱜ ᱪᱟᱞᱟᱜ ᱠᱟᱱᱟᱞᱮ᱾ ᱟᱨ ᱧᱤᱫᱟᱹᱭᱮᱱᱟ, ᱢᱚᱴᱟᱢᱩᱴᱤ 5ᱴᱟ 5:30ᱴᱟ ᱵᱟᱡᱟᱣ ᱮᱱᱟ᱾ ᱟᱨ ᱡᱩᱫᱤ ᱵᱷᱤᱰᱤᱭᱳ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱪᱚᱞᱚ ᱛᱟᱦᱞᱮ, ᱟᱨ ᱵᱮᱥᱤ ᱫᱚ ᱵᱟᱹᱧ ᱨᱚᱲ ᱮᱫᱟ, ᱡᱟ ᱡᱟ ᱦᱩᱭ ᱞᱮᱱᱟ ᱡᱚᱛᱚ ᱠᱤᱪᱷᱩ ᱟᱯᱮ ᱡᱚᱛᱚ ᱠᱤᱪᱷᱩ ᱧᱮᱞ ᱠᱮᱫᱟ ᱯᱮ᱾ ᱛᱚ ᱪᱚᱞᱚ᱾